ᱟᱨ ᱪᱮᱫᱟᱜ ᱟᱢᱮᱢ ᱛᱩᱞᱩᱡᱟ ᱡᱚᱛᱚ ᱦᱚᱲ ᱥᱟᱛᱮ ᱦᱚᱸ? ᱦᱮᱸ? ᱢᱟᱱᱮ ᱠᱷᱟᱹᱞᱤ ᱵᱚᱱ ᱡᱩᱨᱤᱜ ᱵᱚᱱ ᱢᱮᱱᱟ, ᱯᱟᱱᱛᱮᱜ ᱵᱚᱱ ᱢᱮᱱᱟ, ᱩᱱᱤ ᱞᱮᱠᱟ, ᱪᱮᱫᱟᱜ ᱞᱮᱠᱟ ᱞᱮᱠᱟ ᱫᱚ? ᱟᱢ ᱫᱚ ᱟᱢ ᱞᱮᱠᱟ, ᱟᱞᱚᱢ ᱨᱚᱲ ᱢᱮ ᱟᱢ ᱫᱚ᱾ ᱟᱢ ᱫᱚᱢ ᱥᱚᱛᱚᱱᱛᱨᱚ ᱜᱮᱭᱟ ᱛᱚ᱾ ᱥᱟᱱᱛᱟᱲ ᱫᱚ ᱥᱟᱱᱛᱟᱲ ᱞᱮᱠᱟ ᱜᱮ᱾ ᱟᱢᱟᱜ ᱚᱠᱟᱴᱟᱜ ᱢᱮᱱᱟᱜ ᱛᱟᱢ, ᱚᱱᱟ ᱫᱤᱠ ᱫᱤᱭᱮ ᱫᱚ ᱟᱢ ᱫᱚᱢ ᱥᱚᱛᱚᱱᱛᱨᱚ ᱜᱮᱭᱟ, ᱥᱟᱱᱟᱢ ᱫᱤᱠᱮᱢ ᱯᱩᱨᱟᱹᱣ ᱜᱮᱭᱟ ᱟᱵᱚ ᱥᱟᱱᱛᱟᱲ᱾ ᱦᱮᱸ? ᱢᱟᱱᱮ ᱜᱳᱨᱟᱪᱟᱸᱫᱽ ᱴᱩᱰᱩᱣᱟᱜ ᱚᱠᱟᱴᱟᱜ ᱢᱤᱫᱴᱮᱡ ᱠᱚᱵᱤᱛᱟ ᱢᱮᱱᱟᱜ ᱛᱟᱭ, ᱡᱮ ᱢᱟᱭᱟᱢ ᱠᱩᱸᱰᱤ ᱨᱮ ᱡᱩᱫᱤ ᱢᱤᱫ ᱴᱷᱚᱯ ᱢᱟᱭᱟᱢ ᱛᱟᱦᱮᱱ ᱠᱷᱟᱡ, ᱚᱱᱟ ᱢᱟᱭᱟᱢ ᱛᱮᱜᱮ ᱞᱟᱹᱲᱦᱟᱹᱭᱚᱜ ᱢᱮ ᱥᱟᱱᱛᱟᱲ, ᱮᱱᱛᱮ ᱟᱢ ᱫᱚ ᱥᱟᱱᱟᱢᱟᱜ ᱛᱮᱜᱮᱢ ᱯᱩᱨᱟᱹᱣ ᱜᱮᱭᱟ᱾ ᱪᱟᱨᱴᱤ ᱠᱟᱛᱷᱟ ᱫᱚ ᱱᱚᱣᱟ ᱵᱟᱝ ᱠᱟᱱᱟ? ᱦᱮᱸ? ᱜᱳᱨᱟᱪᱟᱸᱫᱽ ᱴᱩᱰᱩᱣᱟᱜ ᱡᱮ ᱞᱟᱥᱴ ᱚᱠᱟᱴᱟᱜ, ᱢᱟᱱᱮ, ᱚᱸᱰᱮ ᱠᱚ ᱢᱮᱱ ᱡᱮ ᱠᱚᱵᱤᱛᱟ ᱨᱮᱭᱟᱜ ᱪᱚᱨᱚᱱ ᱚᱠᱟᱴᱟᱜ ᱨᱚᱲ ᱠᱟᱜ, ᱡᱮ ᱮᱱᱛᱮ ᱥᱟᱱᱛᱟᱲ ᱟᱢ ᱫᱚ ᱥᱟᱱᱟᱢᱟᱜ ᱛᱮᱜᱮᱢ ᱯᱩᱨᱟᱹᱣ ᱜᱮᱭᱟ᱾ ᱟᱨ ᱧᱮᱞ ᱢᱮ, ᱵᱟᱥᱛᱚᱵ ᱨᱮ ᱧᱮᱞ ᱢᱮ, ᱚᱠᱟᱴᱟᱜ ᱵᱟᱢ ᱯᱩᱨᱟᱹᱣᱟ ᱟᱢ ᱫᱚ? ᱚᱠᱚᱭᱟᱜ ᱫᱷᱟᱨ ᱠᱚᱨᱟ ᱡᱤᱱᱤᱥ ᱵᱟᱢ ᱦᱟᱛᱟᱣ ᱠᱟᱫᱟ ᱥᱳᱥᱟᱭᱴᱤ ᱨᱮ, ᱫᱷᱟᱨ ᱠᱚᱨᱟ ᱥᱚᱝᱥᱠᱨᱤᱛᱤ ᱵᱟᱢ ᱦᱟᱛᱟᱣ ᱠᱟᱫᱟ, ᱟᱢᱟᱜ ᱛᱮᱜᱮᱢ ᱪᱟᱞᱟᱜ ᱠᱟᱱᱟ, ᱟᱢᱟᱜ ᱛᱮᱜᱮᱢ ᱡᱚᱢ ᱧᱩᱜ ᱠᱟᱱᱟ᱾ ᱟᱫᱚ ᱡᱩᱫᱤ ᱱᱤᱛᱚᱜ ᱢᱮᱱᱠᱷᱟᱱ ᱡᱮ ᱚᱱᱟ ᱥᱚᱛᱚᱱᱛᱨᱚ ᱨᱮᱱᱟᱜ ᱡᱟᱭᱜᱟ ᱨᱮ ᱦᱟᱸᱜ ᱨᱟᱠᱟᱵᱚᱜᱼᱟ, ᱛᱟᱦᱞᱮ ᱥᱟᱨᱟ ᱠᱷᱚᱱ ᱯᱟᱹᱧᱪᱤ ᱯᱟᱲᱦᱟᱴ ᱰᱮᱸᱜᱟᱭ ᱢᱮ, ᱪᱮᱫᱟᱜ ᱯᱮᱱᱴ ᱥᱟᱨᱴ ᱫᱚᱢ ᱦᱚᱨᱚᱜ ᱵᱟᱲᱟᱭᱮᱫᱟ? ᱵᱟᱝ, ᱵᱟᱝ, ᱥᱚᱛᱚᱱᱛᱨᱚ ᱨᱮᱭᱟᱜ ᱮᱠᱷᱚᱱ ᱢᱤᱫᱴᱮᱡ, ᱛᱟᱦᱞᱮ ᱢᱤᱫᱴᱮᱡ ᱯᱨᱤᱛᱷᱤᱵᱤ ᱨᱮᱭᱟᱜ ᱠᱟᱛᱷᱟ ᱦᱤᱡᱩᱜᱼᱟ ᱛᱚᱠᱷᱚᱱ, ᱢᱤᱫᱴᱮᱡ ᱨᱟᱥᱴᱨᱚ ᱨᱮᱭᱟᱜ ᱠᱟᱛᱷᱟ ᱦᱤᱡᱩᱜᱼᱟ ᱛᱚᱠᱷᱚᱱ᱾ ᱦᱮᱸ? ᱪᱮᱫᱟᱜ ᱟᱵᱚᱨᱮᱱ ᱢᱟᱹᱡᱷᱤ ᱠᱚ ᱚᱠᱚᱭ ᱢᱮᱱᱟᱜ ᱠᱚ ᱵᱷᱟᱨᱚᱛ ᱨᱮ, ᱚᱠᱚᱭ ᱠᱚ ᱯᱟᱨᱜᱟᱱᱟ ᱠᱚ ᱢᱮᱱᱟᱜ ᱠᱚ, ᱩᱱᱠᱩ ᱡᱚᱠᱷᱚᱱ ᱥᱟᱞᱤᱥ ᱨᱮᱠᱚ ᱵᱚᱞᱚᱜ ᱠᱟᱱᱟ, ᱩᱱᱤ ᱥᱟᱨᱟᱠᱷᱚᱱ ᱯᱮᱱᱴ ᱥᱟᱨᱴ ᱮ ᱦᱚᱨᱚᱜ ᱮᱫᱟ, ᱢᱮᱱᱠᱷᱟᱱ ᱡᱚᱠᱷᱚᱱᱮ ᱵᱚᱞᱚᱜ ᱠᱟᱱᱟ ᱢᱤᱫᱴᱮᱡ ᱤᱭᱟᱹ ᱨᱮ, ᱵᱤᱪᱟᱨ ᱵᱮᱵᱚᱥᱛᱷᱟ ᱨᱮ, ᱴᱷᱤᱠ ᱜᱮ ᱯᱟᱹᱧᱪᱤ ᱠᱟᱛᱮ ᱵᱚᱞᱚᱜ ᱠᱟᱱᱟ, ᱴᱷᱤᱠ ᱜᱮ ᱫᱟᱹᱲᱦᱤ ᱠᱟᱛᱮ ᱵᱚᱞᱚᱜ ᱠᱟᱱᱟ, ᱴᱷᱤᱠ ᱜᱮ ᱵᱚᱞᱚᱜ ᱠᱟᱱᱟ ᱛᱚ? ᱦᱮᱸ? ᱦᱳᱭ, ᱵᱚᱞᱚᱜ ᱠᱟᱱ ᱜᱮᱭᱟᱭ᱾ ᱛᱚ ᱥᱟᱱᱟᱢᱟᱜ ᱛᱮᱜᱮᱢ ᱯᱩᱨᱟᱹᱣ ᱜᱮᱭᱟ, ᱱᱚᱣᱟ ᱠᱟᱛᱷᱟ ᱜᱮ ᱡᱩᱫᱤ ᱵᱟᱢ ᱵᱩᱡᱷᱟᱹᱣ ᱠᱷᱟᱡ, ᱟᱨ ᱪᱮᱫ ᱮᱢ ᱵᱩᱡᱷᱟᱹᱣ ᱦᱚᱪᱚ ᱫᱟᱲᱮᱭᱟᱜᱼᱟ ᱟᱢ ᱫᱚ? ᱟᱢᱟᱜ ᱩᱱᱟᱹᱜ ᱢᱚᱸᱡᱽ ᱢᱚᱸᱡᱽ ᱰᱷᱚᱞ ᱛᱩᱢᱫᱟᱜ ᱢᱮᱱᱟᱜ ᱛᱟᱢᱟ, ᱛᱟᱨᱯᱚᱨᱮ ᱦᱚᱸ ᱟᱢ ᱫᱚ ᱜᱮᱡᱮᱨ ᱰᱷᱚᱞᱮᱢ, ᱟᱢ ᱫᱚᱢ ᱟᱹᱛᱠᱤᱨ ᱟᱫᱮᱨ ᱫᱟ ᱚᱲᱟᱜ ᱛᱮ᱾ ᱪᱷᱮᱨᱮᱝ ᱯᱮᱴᱮᱨᱮᱢ ᱚᱨ ᱟᱹᱜᱩᱭᱮᱫᱟ, ᱦᱮᱸ? ᱦᱮᱸ? ᱟᱫᱚ ᱵᱟᱝ ᱧᱟᱢᱚᱜ ᱠᱟᱱᱛᱮ ᱥᱮ ᱠᱷᱚᱨᱚᱪ ᱰᱷᱮᱨᱚᱜ ᱠᱟᱱᱛᱮ ᱚᱱᱟ ᱠᱚ ᱟᱹᱜᱩᱭᱮᱫᱟ᱾ ᱦᱮᱸ, ᱚᱱᱟ ᱱᱤᱛᱚᱜ ᱨᱚᱴᱮ ᱰᱷᱚᱞᱮᱢ ᱚᱱᱟᱢ ᱨᱩ ᱵᱟᱲᱟᱭᱮᱫᱟ, ᱚᱱᱟᱛᱮ ᱫᱟᱜ ᱮᱢ ᱵᱟᱯᱞᱟᱭᱮᱫᱟ᱾ ᱦᱟᱭ, ᱦᱟᱭ, ᱦᱟᱭ᱾ ᱠᱤ ᱚᱵᱚᱥᱛᱷᱟ? ᱮᱢᱱᱤ ᱛᱮᱢᱟᱢ ᱢᱤᱥᱟᱹᱭ ᱠᱟᱱ, ᱵᱟᱢ ᱵᱟᱛᱟᱣ ᱫᱟ, ᱫᱟᱜ ᱵᱟᱯᱞᱟ ᱜᱮ ᱞᱟᱜᱟᱜᱼᱟ ᱦᱚᱯᱚᱱᱤᱧ, ᱵᱟᱠᱷᱟᱡ ᱤᱧ ᱠᱚ ᱜᱮᱨᱮᱭᱟ, ᱛᱟᱭᱟᱱ ᱠᱚ ᱜᱮᱨᱮᱭᱟ, ᱢᱩᱠ ᱛᱩᱢᱩᱠᱮᱢ ᱵᱚᱛᱚᱨᱚᱜ ᱠᱟᱱᱟ᱾ ᱦᱮᱸ? ᱟᱨᱦᱚᱸ ᱪᱮᱫ ᱮᱢ ᱪᱤᱠᱟᱭᱮᱫᱟ? ᱰᱷᱚᱞ ᱞᱟᱜᱟᱜᱼᱟ᱾ ᱢᱚᱴᱟ ᱰᱷᱚᱞ ᱢᱟ ᱵᱟᱢ ᱟᱹᱜᱩ ᱫᱟᱲᱮᱭᱟᱜ ᱠᱟᱱ, ᱵᱟᱢ ᱟᱹᱜᱩᱭᱮᱫ ᱠᱟᱱ, ᱦᱟᱱᱮ ᱠᱟᱹᱴᱤᱡᱟᱜ ᱛᱮᱢ ᱟᱹᱜᱩᱭᱮᱫᱟ, ᱚᱱᱟᱛᱮ ᱫᱟᱜ ᱵᱟᱯᱞᱟ ᱞᱟᱜᱟᱜᱼᱟ᱾ ᱟᱞᱮ ᱟᱛᱳ ᱨᱮ ᱛᱷᱚᱲᱟ ᱠᱚᱲᱟ ᱠᱚ ᱰᱚᱢ ᱞᱮᱱᱟ᱾ ᱦᱮᱸ᱾ ᱱᱚᱣᱟ ᱨᱮᱭᱟᱜ ᱟᱥᱚᱞ ᱠᱟᱛᱷᱟᱧ ᱞᱟᱹᱭᱟᱢ ᱠᱟᱱᱟ᱾ ᱛᱚ ᱛᱷᱚᱲᱟ ᱠᱚᱲᱟ ᱠᱚ ᱰᱚᱢ ᱞᱮᱱᱟ, ᱛᱚ ᱩᱱᱠᱩᱣᱟᱜ ᱰᱚᱢ ᱨᱮᱭᱟᱜ ᱵᱚᱭᱚᱥ ᱦᱩᱭᱩᱜ ᱠᱟᱱ ᱛᱟᱠᱚᱣᱟ ᱛᱤᱦᱤᱧ 10 ᱵᱚᱪᱷᱚᱨ ᱜᱟᱱ᱾ ᱦᱮᱸ᱾ ᱫᱤᱭᱮ ᱱᱤᱛᱚᱜ ᱢᱟᱨᱠᱮᱴ ᱯᱷᱞᱚᱯ ᱮᱱ ᱛᱟᱠᱚᱣᱟ ᱩᱱᱠᱩᱣᱟᱜ᱾ ᱟᱫᱚ ᱡᱚᱛᱚ ᱜᱮ ᱛᱚ ᱤᱧ ᱨᱮᱱ ᱜᱚᱲᱚᱢᱤᱧ ᱠᱚᱲᱟ ᱛᱟᱠᱚ ᱡᱟᱹᱥᱛᱤ᱾ ᱟᱫᱚ ᱠᱚ ᱢᱤᱛᱟᱹᱧ ᱠᱟᱱᱟ, "ᱞᱟᱹᱴᱩ ᱵᱟ, ᱮᱭ ᱟᱢᱟᱜ ᱠᱟᱛᱷᱟ ᱜᱮ ᱴᱷᱤᱠ ᱱᱟᱭᱟ᱾ ᱪᱮᱫᱟᱜ? ᱩᱱ ᱠᱷᱚᱱ ᱡᱩᱫᱤ ᱢᱚᱴᱟ ᱰᱷᱚᱞ ᱞᱮ ᱜᱚᱜ ᱞᱮᱠᱷᱟᱡ ᱛᱮᱦᱮᱧ ᱟᱞᱮ ᱯᱟᱠᱟ ᱯᱚᱠᱛᱚ ᱰᱚᱢ ᱞᱮ ᱦᱩᱭ ᱠᱚᱜᱼᱟ, ᱮᱵᱚᱝ ᱱᱤᱛᱚᱜ ᱚᱱᱟ ᱨᱮᱭᱟᱜ ᱡᱮ ᱢᱟᱨᱠᱮᱴ, ᱱᱤᱛᱚᱜ ᱜᱮᱡᱮᱴ ᱦᱚᱸ ᱵᱟᱠᱚ ᱦᱟᱛᱟᱣ ᱮᱫᱟ, ᱟᱞᱮ ᱢᱟ ᱵᱟᱡᱟᱨ ᱞᱮ ᱵᱟᱹᱲᱤᱡ ᱦᱚᱴᱚ ᱠᱟᱜ᱾" ᱱᱤᱛᱚᱜ ᱦᱚᱲ ᱠᱚ ᱥᱮᱸᱫᱽᱨᱟᱭᱮᱫᱟ, ᱢᱚᱴᱟ ᱰᱷᱚᱞ ᱠᱚ ᱥᱮᱸᱫᱽᱨᱟᱭᱮᱫᱟ᱾ ᱦᱮᱸ, ᱱᱤᱛᱚᱜ ᱦᱚᱲ ᱢᱚᱴᱟ ᱰᱷᱚᱞ ᱠᱚ ᱠᱷᱚᱡᱚᱜ ᱠᱟᱱᱟ᱾ ᱜᱮᱡᱮᱴ ᱰᱷᱚᱞ ᱯᱨᱚᱛᱤ ᱚᱱᱤᱦᱟ᱾ ᱥᱟᱝᱥᱠᱨᱤᱛᱤᱠ ᱚᱱᱟ ᱫᱚ ᱚᱱᱠᱟᱱᱟᱜ ᱠᱟᱱ ᱜᱮᱭᱟ ᱛᱚ᱾ ᱨᱮᱵᱷᱚᱞᱩᱥᱚᱱ ᱥᱮ ᱚᱱᱟ ᱥᱟᱝᱥᱠᱨᱤᱛᱤᱠ ᱯᱨᱚᱛᱛᱟᱵᱚᱨᱛᱚᱱ ᱱᱤᱭᱟᱹ ᱫᱚᱵᱚᱱ ᱢᱮᱱ ᱫᱟᱲᱮᱭᱟᱜᱼᱟ᱾ ᱨᱩᱣᱟᱹᱲ ᱦᱤᱡᱩᱜ, ᱟᱭᱟᱜ ᱟᱹᱨᱤᱪᱟᱹᱞᱤ ᱨᱩᱣᱟᱹᱲ ᱫᱤᱥᱟᱹᱭᱮᱫᱟ᱾ ᱱᱤᱭᱟᱹ ᱡᱟᱭᱜᱟ ᱨᱮᱦᱚᱸ ᱦᱟᱱᱟᱴᱟᱜ ᱵᱚᱠᱛᱚᱵᱵᱚ ᱦᱤᱡᱩᱜ ᱠᱟᱱᱟ, ᱡᱮ ᱥᱟᱱᱛᱟᱲᱟᱜ ᱨᱮᱥᱤᱥᱴᱮᱱᱴ ᱯᱟᱣᱟᱨ ᱦᱤᱡᱩᱜ ᱠᱟᱱᱟ᱾ ᱦᱮᱸ᱾ ᱦᱤᱡᱩᱜ ᱠᱟᱱᱟ᱾ ᱤᱱᱟᱹᱜ ᱫᱤᱱ ᱪᱮᱨᱮᱝ ᱯᱮᱴᱮᱝ ᱛᱮ ᱤᱱᱟᱹᱜ ᱫᱤᱱᱮᱢ ᱵᱩᱞ ᱠᱟᱛᱮ ᱛᱟᱦᱮᱱᱟ, ᱩᱱᱤ ᱵᱩᱡᱷᱟᱹᱣ ᱧᱟᱢ ᱠᱮᱫᱟ ᱡᱮ ᱵᱟᱝ, ᱪᱮᱨᱮᱝ ᱯᱮᱴᱮᱝ ᱫᱤᱭᱮ ᱟᱨ ᱪᱚᱞᱵᱮ ᱱᱟ᱾ ᱱᱚᱣᱟ ᱫᱚ ᱵᱟᱝ ᱦᱩᱭᱩᱜ ᱠᱟᱱᱟ᱾ ᱦᱮᱸ᱾ ᱱᱤᱛᱚᱜ ᱫᱚ ᱜᱮᱰᱮᱨ ᱡᱚᱢ᱾ জীবনের সঙ্গে যে সংস্কৃতির মিল হয় না, সেটা বেশি দিন থাকে না, সুভাষ। জীবনের সাথে সঙ্গতি রেখে যে সংস্কৃতি চলে আসছে, সেটাই হচ্ছে মানুষের বেঁচে থাকার একটা উপাদান। ᱱᱚᱣᱟ ᱡᱟᱭᱜᱟ ᱨᱮ ᱪᱮᱴᱠᱮ ᱯᱮᱴᱮᱝ ᱪᱚᱞᱵᱮ ᱱᱟ, ᱱᱚᱣᱟ ᱡᱟᱭᱜᱟ ᱨᱮ ᱫᱤᱠᱩ ᱢᱟᱹᱲ ᱪᱚᱞᱵᱮ ᱱᱟ᱾ ᱱᱚᱜᱼᱚᱭ ᱪᱟᱵᱟᱜ ᱜᱤᱰᱤ ᱠᱟᱛᱟᱢᱟ, ᱢᱟᱱᱮ ᱵᱟᱹᱨᱭᱟᱹᱛᱚᱜ ᱪᱟᱞᱟᱜ ᱦᱩᱭᱩᱜᱼᱟ᱾ ᱡᱮ ᱥᱟᱥᱟᱝ ᱫᱟᱹᱲᱦᱤ ᱛᱮᱜᱮ ᱫᱟᱹᱲᱦᱤᱧ ᱯᱮ ᱫᱚ᱾ ᱰᱤᱡᱮ, ᱰᱤᱡᱮ, ᱰᱤᱡᱮ ᱪᱚᱞᱵᱮ ᱱᱟ ᱱᱤᱭᱟᱹ ᱠᱚᱫᱚ᱾ ᱪᱚᱞᱵᱮ ᱱᱟ᱾ ᱵᱟᱨ ᱫᱤᱱ ᱠᱚ ᱮᱱᱮᱡᱚᱜ ᱠᱟᱱᱟ, ᱠᱤᱱᱛᱩ ᱵᱟᱨ ᱫᱤᱱ ᱠᱚ ᱮᱱᱮᱡᱚᱜ ᱠᱟᱱᱟ᱾ ᱦᱮᱸ᱾ ᱧᱮᱞᱚᱜᱼᱟ ᱡᱮ ᱟᱞᱴᱤᱢᱮᱴᱞᱤ ᱩᱱᱤ ᱟᱵᱟᱨ ᱛᱩᱢᱫᱟᱜ ᱴᱟᱢᱟᱠ ᱟᱛᱮ ᱫᱚᱝ ᱞᱟᱜᱽᱲᱮ ᱮᱱᱮᱡ ᱥᱮᱨᱮᱧ ᱨᱮᱜᱮ ᱨᱩᱣᱟᱹᱲ ᱦᱤᱡᱩᱜᱼᱟ᱾ ᱟᱵᱟᱨ ᱮᱦᱚᱵᱟ᱾